ᱢᱤᱫ ᱯᱟᱹᱨᱥᱤ ᱢᱤᱫ ᱪᱤᱠᱤ, ᱦᱚᱨ ᱩᱫᱩᱜ ᱚᱞ ᱪᱤᱠᱤ᱾ ᱦᱚᱨ ᱩᱫᱩᱜ ᱠᱚ ᱢᱩᱫᱽᱨᱮ ᱢᱤᱫᱴᱟᱝ ᱧᱩᱢᱟᱱᱟᱜ ᱧᱩᱛᱩᱢ ᱚᱞ ᱤᱛᱩᱱ᱾ ᱚᱞ ᱤᱛᱩᱱ ᱫᱚ ᱞᱮᱛᱟᱲ ᱜᱮ ᱪᱷᱩᱴᱟᱹᱣ ᱢᱮᱱᱟᱭᱟ ᱟᱵᱚ ᱢᱮᱱᱮᱠ ᱥᱟᱱᱛᱟᱲ ᱠᱚ ᱛᱟᱞᱟᱨᱮ ᱥᱤᱠᱷᱱᱟᱹᱛ ᱯᱟᱥᱱᱟᱣ ᱠᱟᱹᱢᱤ ᱨᱮ, ᱡᱟᱦᱟᱸ ᱥᱤᱠᱷᱱᱟᱹᱛ ᱛᱮ ᱟᱵᱚ ᱱᱤᱛ ᱦᱚᱸᱵᱚᱱ ᱛᱟᱭᱚᱢ ᱜᱮᱭᱟ᱾ ᱯᱚᱨᱮ ᱩᱫᱩᱜ ᱟᱵᱚᱱᱟ ᱚᱱᱟ ᱛᱟᱞᱟᱛᱮ ᱟᱭ ᱩᱯᱟᱹᱭ ᱨᱮᱱᱟᱜ ᱥᱟᱶᱛᱮ ᱜᱚᱲᱚ ᱥᱚᱯᱚᱦᱚᱫ ᱨᱮᱱᱟᱜ ᱡᱚᱛᱷᱟᱛ ᱫᱤᱥ ᱦᱩᱫᱤᱥᱮ ᱪᱟᱞ ᱟᱵᱚᱱᱟ᱾ ᱤᱧ ᱦᱚᱸ ᱚᱞ ᱤᱛᱩᱱ ᱢᱮᱜᱟ ᱯᱨᱚᱡᱮᱠᱴ ᱨᱤᱧ ᱥᱮᱞᱮᱫ ᱟᱠᱟᱱᱟ᱾ ᱤᱧᱟᱹᱜ ᱯᱟᱹᱛᱭᱟᱹᱣ ᱦᱩᱭ ᱟᱠᱟᱱᱟ, ᱤᱧ ᱟᱨ ᱥᱟᱱᱟᱢ ᱠᱚᱜᱮ ᱱᱚᱣᱟ ᱥᱤᱠᱷᱱᱟᱹᱛ ᱦᱟᱛᱟᱣ ᱠᱟᱛᱮ ᱡᱚᱛᱷᱟᱛ ᱱᱟᱯᱟᱭ ᱰᱟᱦᱟᱨ ᱠᱚ ᱵᱤᱪᱷᱟᱹ ᱧᱟᱢᱟ᱾ ᱢᱤᱫ ᱯᱟᱹᱨᱥᱤ ᱢᱤᱫ ᱪᱤᱠᱤ, ᱦᱚᱨ ᱩᱫᱩᱜ ᱚᱞ ᱪᱤᱠᱤ᱾ ᱦᱚᱨ ᱩᱫᱩᱜ ᱠᱚ ᱢᱩᱫᱽᱨᱮ ᱢᱤᱫᱴᱟᱝ ᱧᱩᱢᱟᱱᱟᱜ ᱧᱩᱛᱩᱢ ᱚᱞ ᱤᱛᱩᱱ᱾ ᱚᱞ ᱤᱛᱩᱱ ᱫᱚ ᱞᱮᱛᱟᱲ ᱜᱮ ᱪᱷᱩᱴᱟᱹᱣ ᱢᱮᱱᱟᱭᱟ ᱟᱵᱚ ᱢᱮᱱᱮᱠ ᱥᱟᱱᱛᱟᱲ ᱠᱚ ᱛᱟᱞᱟᱨᱮ ᱥᱤᱠᱷᱱᱟᱹᱛ ᱯᱟᱥᱱᱟᱣ ᱠᱟᱹᱢᱤ ᱨᱮ, ᱡᱟᱦᱟᱸ ᱥᱤᱠᱷᱱᱟᱹᱛ ᱛᱮ ᱟᱵᱚ ᱱᱤᱛ ᱦᱚᱸᱵᱚᱱ ᱛᱟᱭᱚᱢ ᱜᱮᱭᱟ᱾ ᱯᱚᱨᱮ ᱩᱫᱩᱜ ᱟᱵᱚᱱᱟ ᱚᱱᱟ ᱛᱟᱞᱟᱛᱮ ᱟᱭ ᱩᱯᱟᱹᱭ ᱨᱮᱱᱟᱜ ᱥᱟᱶᱛᱮ ᱜᱚᱲᱚ ᱥᱚᱯᱚᱦᱚᱫ ᱨᱮᱱᱟᱜ ᱡᱚᱛᱷᱟᱛ ᱫᱤᱥ ᱦᱩᱫᱤᱥᱮ ᱪᱟᱞ ᱟᱵᱚᱱᱟ᱾ ᱤᱧ ᱦᱚᱸ ᱚᱞ ᱤᱛᱩᱱ ᱢᱮᱜᱟ ᱯᱨᱚᱡᱮᱠᱴ ᱨᱤᱧ ᱥᱮᱞᱮᱫ ᱟᱠᱟᱱᱟ᱾ ᱤᱧᱟᱹᱜ ᱯᱟᱹᱛᱭᱟᱹᱣ ᱦᱩᱭ ᱟᱠᱟᱱᱟ, ᱤᱧ ᱟᱨ ᱥᱟᱱᱟᱢ ᱠᱚᱜᱮ ᱱᱚᱣᱟ ᱥᱤᱠᱷᱱᱟᱹᱛ ᱦᱟᱛᱟᱣ ᱠᱟᱛᱮ ᱡᱚᱛᱷᱟᱛ ᱱᱟᱯᱟᱭ ᱰᱟᱦᱟᱨ ᱠᱚ ᱵᱤᱪᱷᱟᱹ ᱧᱟᱢᱟ᱾